ᱣᱟᱯᱟᱥ ᱛᱮ ᱪᱟᱞᱟᱣ ᱦᱩᱭᱩᱜ ᱠᱟᱱᱟ᱾ ᱟᱨ ᱛᱤᱦᱤᱧ ᱜᱮ ᱱᱚᱣᱟ ᱡᱷᱟᱲᱠᱷᱚᱸᱰ ᱨᱮ ᱥᱟᱭᱟᱫ ᱤᱧᱟᱹᱜ ᱞᱟᱥᱴ ᱵᱞᱚᱜ ᱠᱟᱱᱟ᱾ ᱛᱤᱦᱤᱧᱟᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱛᱤᱦᱤᱧᱟᱜ ᱵᱷᱤᱰᱤᱭᱳ ᱨᱮᱫᱚ ᱟᱥᱯᱟᱥ ᱨᱮᱱᱟᱜ ᱵᱞᱚᱜ ᱜᱮᱵᱚᱱ ᱧᱮᱞᱟ᱾ ᱟᱨ ᱱᱤᱛᱚᱜ ᱫᱚᱧ ᱪᱟᱞᱟᱜ ᱠᱟᱱᱟ ᱟᱞᱮ ᱟᱛᱳ ᱠᱷᱚᱱ ᱟᱥᱯᱟᱥ ᱡᱟᱦᱟᱸ ᱞᱳᱠᱟᱞ ᱢᱟᱨᱠᱮᱴ ᱦᱩᱭᱩᱜᱼᱟ, ᱚᱸᱰᱮᱧ ᱪᱟᱞᱟᱜ ᱠᱟᱱᱟ᱾ ᱛᱚ ᱚᱱᱛᱮᱱᱟᱜ ᱵᱞᱚᱜ ᱜᱮ ᱛᱤᱦᱤᱧ ᱫᱚᱵᱚᱱ ᱧᱮᱞᱟ᱾ ᱟᱨ ᱦᱤᱡᱩᱜ ᱠᱟᱱ ᱴᱟᱭᱤᱢ ᱨᱮ ᱢᱚᱛᱞᱚᱵ ᱱᱚᱣᱟ ᱵᱷᱤᱞᱮᱡᱽ ᱠᱷᱚᱱ ᱞᱟᱹᱭ ᱠᱟᱛᱮ ᱯᱩᱨᱟᱹ ᱠᱮ ᱯᱩᱨᱟᱹ ᱢᱮᱴᱨᱳ ᱥᱤᱴᱤ ᱛᱟᱠ ᱢᱚᱛᱞᱚᱵ ᱵᱞᱚᱜ ᱤᱧ ᱵᱮᱱᱟᱣ ᱞᱟᱹᱜᱤᱫ᱾ ᱛᱚ ᱤᱧᱟᱹᱜ ᱪᱮᱱᱮᱞ ᱨᱮ ᱟᱜᱟᱨ ᱯᱮ ᱱᱟᱭᱟ ᱜᱮᱭᱟ ᱛᱚ ᱡᱚᱞᱫᱤ ᱠᱷᱚᱱ ᱡᱚᱞᱫᱤ ᱤᱧ ᱥᱟᱶᱛᱮ ᱡᱩᱲᱟᱹᱜ ᱯᱮ ᱟᱨ ᱥᱟᱛᱷ ᱨᱮ ᱮᱠ ᱥᱮ ᱮᱠ ᱵᱞᱚᱜ ᱤᱧ ᱩᱫᱩᱜ ᱟᱯᱮᱭᱟ ᱥᱟᱛᱷ ᱢᱚᱛᱞᱚᱵ ᱢᱮᱴᱨᱳ ᱥᱤᱴᱤ ᱨᱮᱱᱟᱜ᱾ ᱛᱚ ᱫᱮᱞᱟ ᱛᱤᱦᱤᱧ ᱫᱚ ᱟᱥᱯᱟᱥ ᱨᱮᱱᱟᱜ ᱡᱟᱭᱜᱟ ᱜᱮᱵᱚᱱ ᱧᱮᱞ ᱞᱟᱹᱜᱤᱫ᱾ ᱟᱨ ᱫᱮᱞᱟ ᱤᱧ ᱥᱟᱶᱛᱮ ᱢᱚᱛᱞᱚᱵ ᱛᱚ ᱜᱟᱭᱤᱥ, ᱱᱚᱰᱮ ᱟᱞᱮᱭᱟᱜ ᱢᱳᱲ ᱤᱧ ᱦᱮᱡ ᱪᱩᱠᱟᱹᱣ ᱠᱟᱱᱟ᱾ ᱟᱨ ᱱᱚᱣᱟ ᱠᱟᱱ ᱜᱮᱭᱟ ᱟᱞᱮᱭᱟᱜ ᱢᱳᱲ, ᱱᱚᱛᱮ ᱠᱷᱚᱱ ᱤᱧ ᱫᱚ ᱦᱮᱡ ᱠᱟᱱᱟ᱾ ᱟᱨ ᱱᱤᱛᱚᱜ ᱫᱚᱧ ᱪᱟᱞᱟᱜᱼᱟ ᱱᱟᱛᱮ, ᱱᱚᱛᱮ ᱜᱮ ᱟᱞᱮ ᱞᱳᱠᱟᱞ ᱢᱟᱨᱠᱮᱴ ᱫᱚ ᱢᱮᱱᱟᱜᱼᱟ, ᱡᱟᱦᱟᱸ ᱨᱮ ᱟᱨ ᱱᱚᱰᱮ ᱠᱷᱚᱱ ᱡᱟᱫᱟ ᱯᱟᱨᱟᱥᱱᱟᱛᱷ ᱫᱚ ᱵᱟᱹᱱᱩᱜᱼᱟ᱾ ᱱᱚᱰᱮ ᱯᱟᱨᱟᱥᱱᱟᱛᱷ ᱨᱮᱱᱟᱜ ᱥᱟᱭᱟᱫ ᱯᱳᱥᱴᱟᱨ ᱯᱮ ᱧᱮᱞ ᱫᱟᱲᱮᱭᱟᱜᱼᱟ, ᱥᱤᱠᱷᱟᱨᱡᱤ ᱨᱮᱱᱟᱜ᱾ ᱟᱨ ᱱᱚᱰᱮ ᱥᱤᱠᱷᱟᱨᱡᱤ ᱢᱚᱫᱷᱩᱵᱚᱱ ᱠᱚ ᱢᱮᱛᱟᱜᱼᱟ᱾ ᱟᱨ ᱱᱚᱛᱮ ᱠᱷᱚᱱ ᱱᱚᱣᱟ ᱨᱳᱰ ᱫᱚ ᱦᱮᱡ ᱮᱱᱟ ᱰᱩᱢᱨᱤ ᱥᱮᱫ ᱪᱟᱞᱟᱜ ᱠᱟᱱᱟ, ᱰᱩᱢᱨᱤ, ᱤᱥᱴᱟᱨ ᱰᱩᱢᱨᱤ ᱵᱟᱲᱟᱭ ᱠᱷᱟᱱ ᱵᱟᱜᱚᱫᱟ, ᱨᱟᱸᱪᱤ, ᱱᱚᱣᱟ ᱨᱳᱰ ᱛᱮᱜᱮ ᱯᱮ ᱥᱮᱱ ᱫᱟᱲᱮᱭᱟᱜᱼᱟ᱾ ᱛᱚ ᱫᱮᱞᱟ ᱜᱟᱭᱤᱥ, ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ ᱟᱨ ᱯᱩᱨᱟᱹ ᱠᱮ ᱯᱩᱨᱟᱹ ᱵᱞᱚᱜ ᱠᱚᱱᱴᱤᱱᱤᱭᱩ ᱯᱮ ᱧᱮᱞ ᱛᱟᱵᱚᱱᱟ᱾ ᱟᱨ ᱱᱚᱣᱟ ᱠᱟᱱᱟ ᱥᱟᱱᱛᱷᱟᱞ ᱢᱳᱲ, ᱟᱞᱮᱭᱟᱜ ᱢᱳᱲ ᱫᱚ ᱧᱩᱛᱩᱢ ᱠᱟᱱᱟ ᱥᱟᱱᱛᱷᱟᱞ ᱢᱳᱲ, ᱴᱷᱤᱠ ᱥᱮ? ᱛᱚ ᱪᱚᱞᱚ ᱟᱨ ᱞᱟᱦᱟ ᱥᱮᱫ ᱵᱚᱱ ᱵᱟᱲᱦᱟᱜᱼᱟ᱾ ᱱᱚᱛᱮᱱᱟᱜ ᱵᱟᱭᱤᱠ ᱣᱟᱜᱮᱨᱟ ᱜᱟᱹᱰᱤ ᱣᱟᱜᱮᱨᱟ ᱯᱮ ᱧᱮᱞ ᱫᱟᱲᱮᱭᱟᱜᱼᱟ, ᱯᱩᱨᱟᱹ ᱜᱮ ᱯᱩᱨᱟᱹ ᱭᱟᱨ ᱮᱠᱫᱚᱢ ᱟᱢᱮᱡᱤᱝ ᱦᱮᱱᱟᱜ ᱥᱮ ᱵᱟᱝ ᱞᱟᱹᱭ ᱫᱟᱲᱮᱭᱟᱜᱼᱟ᱾ ᱵᱟᱠᱤ ᱫᱮᱞᱟ ᱞᱟᱦᱟ ᱥᱮᱫ, let's. ᱟᱨ ᱱᱤᱛᱚᱜ ᱫᱚ ᱯᱷᱟᱭᱱᱟᱞᱤ ᱞᱳᱠᱟᱞ ᱢᱟᱨᱠᱮᱴ ᱤᱧ ᱦᱮᱡ ᱪᱩᱠᱟᱹᱣ ᱠᱟᱱᱟ᱾ ᱛᱚ ᱟᱥᱯᱟᱥ ᱨᱮᱱᱟᱜ ᱡᱮ ᱵᱷᱤᱭᱩᱡᱽ ᱯᱮ ᱧᱮᱞ ᱫᱟᱲᱮᱭᱟᱜᱼᱟ, ᱯᱷᱟᱭᱱᱟᱞᱤ ᱮᱠᱫᱚᱢ ᱠᱣᱟᱞᱤᱴᱤ ᱢᱟᱥᱴ ᱨᱮᱱᱟᱜ ᱵᱷᱤᱭᱩᱡᱽ ᱠᱟᱱᱟ᱾ ᱛᱚ ᱦᱟᱞᱟᱸᱠᱤ ᱱᱤᱛᱚᱜ ᱯᱷᱤᱞᱦᱟᱞ ᱱᱚᱰᱮ ᱢᱟᱨᱠᱮᱴ ᱨᱮ ᱢᱤᱱᱟᱹᱧᱟ ᱟᱨ ᱱᱚᱣᱟ ᱵᱞᱚᱜ ᱟᱹᱭᱩᱵ ᱛᱮ ᱞᱟᱜᱽᱵᱷᱟᱜᱽ 7:30 ᱵᱟᱡᱮ ᱛᱮᱜᱮ ᱟᱯᱞᱳᱰᱚᱜ ᱠᱟᱱᱟ᱾ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱮ ᱪᱮᱠ ᱟᱣᱩᱴ᱾ ᱥᱳ ᱜᱟᱭᱤᱥ, ᱱᱤᱛᱚᱜ ᱫᱚ ᱢᱟᱨᱠᱮᱴᱤᱝ ᱠᱟᱛᱮ ᱣᱟᱯᱟᱥ ᱛᱮ ᱪᱟᱞᱟᱣ ᱦᱩᱭᱩᱜ ᱠᱟᱱᱟ᱾ ᱟᱨ ᱣᱟᱯᱟᱥ ᱪᱟᱞᱟᱜ ᱴᱟᱭᱤᱢ ᱨᱮ ᱛᱷᱚᱲᱟ ᱜᱟᱱ ᱵᱟᱡᱟᱨ ᱨᱮᱱᱟᱜ ᱠᱩᱪ ᱵᱷᱤᱭᱩᱡᱽ, ᱢᱚᱛᱞᱚᱵ ᱡᱟᱦᱟᱸ ᱞᱮᱠᱟ ᱛᱤᱧ ᱵᱚᱞᱚ ᱞᱮᱱᱟ ᱣᱟᱯᱟᱥ ᱛᱮ ᱯᱷᱤᱨ ᱫᱚᱵᱟᱨᱟ ᱚᱱᱠᱟ ᱛᱮᱜᱮ ᱣᱟᱯᱟᱥ ᱤᱧ ᱩᱰᱩᱠᱚᱜ ᱠᱟᱱᱟ᱾ ᱟᱨ ᱟᱜᱟᱨ ᱵᱮᱠ ᱠᱮᱢᱮᱨᱟ ᱛᱮ ᱛᱷᱚᱲᱟ ᱜᱟᱱ ᱱᱚᱝᱠᱟᱱᱟᱜ ᱵᱷᱤᱭᱩᱡᱽ ᱟᱜᱟᱨ ᱩᱫᱩᱜ ᱨᱮᱱᱟᱜ ᱤᱧ ᱠᱳᱥᱤᱥᱟ, ᱛᱚ ᱥᱟᱭᱟᱫ ᱯᱮ ᱵᱟᱲᱟᱭ ᱫᱟᱲᱮᱭᱟᱜᱼᱟ, ᱵᱚᱦᱩᱛ ᱟᱢᱮᱡᱤᱝ ᱵᱷᱤᱭᱩᱡᱽ ᱫᱚ ᱵᱟᱹᱱᱩᱜᱼᱟ᱾ ᱞᱳᱠᱟᱞ ᱨᱮᱱᱟᱜ ᱢᱟᱨᱠᱮᱴ ᱨᱮᱱᱟᱜ ᱛᱤᱱᱟᱹᱜ ᱠᱨᱟᱣᱰᱥ ᱛᱟᱦᱮᱱ ᱠᱟᱱᱟ, ᱥᱟᱭᱟᱫ ᱟᱯᱮ ᱟᱹᱰᱤ ᱵᱮᱥ ᱛᱮᱯᱮ ᱵᱟᱲᱟᱭᱟ᱾ ᱛᱚ ᱥᱳ ᱜᱟᱭᱤᱥ, ᱟᱜᱟᱨ ᱵᱮᱠ ᱵᱷᱤᱭᱩᱡᱽ ᱨᱮᱭᱟᱜ ᱯᱮ ᱵᱟᱛ ᱠᱷᱟᱡ ᱫᱚ ᱱᱚᱜᱼᱚ ᱱᱚᱝᱠᱟ ᱠᱚᱯᱮ ᱧᱮᱞ ᱫᱟᱲᱮᱭᱟᱜᱼᱟ, ᱯᱩᱨᱟᱹ ᱠᱮ ᱯᱩᱨᱟᱹ ᱢᱟᱨᱠᱮᱴ ᱦᱟᱱᱛᱮ ᱢᱮᱱᱟᱜᱼᱟ᱾ ᱟᱨ ᱡᱟᱫᱟ ᱵᱟᱹᱱᱩᱜᱼᱟ, ᱢᱚᱛᱞᱚᱵ ᱥᱚᱨᱴ ᱯᱞᱮᱥ ᱠᱟᱱᱟ᱾ ᱛᱚ ᱥᱚᱨᱴ ᱯᱞᱮᱥ ᱨᱮ ᱛᱷᱚᱲᱟ ᱥᱚᱨᱴ ᱜᱟᱱ ᱦᱚᱲ ᱚᱲᱟᱜ ᱟᱨ ᱚᱲᱟᱜ ᱥᱮᱱᱟᱜ ᱵᱷᱤᱭᱩᱡᱽ ᱥᱟᱭᱟᱫ ᱪᱮᱫ ᱞᱮᱠᱟ ᱩᱫᱩᱜ ᱫᱟᱲᱮᱭᱟᱯᱮᱭᱟ ᱥᱮ ᱵᱟᱝ ᱦᱟᱸᱜ, ᱚᱱᱟ ᱜᱟᱨᱮᱱᱴᱤ ᱵᱟᱹᱱᱩᱜᱼᱟ᱾ ᱚᱱᱟᱛᱮ ᱱᱚᱭᱮᱥ ᱛᱷᱚᱲᱟ ᱥᱟ ᱯᱨᱚᱵᱞᱮᱢ ᱦᱩᱭᱩᱜᱼᱟ᱾ ᱟᱨ ᱞᱟᱦᱟ ᱥᱮᱫ ᱪᱟᱞᱟᱣ ᱠᱟᱛᱮ ᱵᱟᱫ ᱵᱮᱥ ᱵᱮᱥ ᱥᱟᱢᱟᱱ ᱦᱟᱛᱟᱣ ᱨᱮᱱᱟᱜ ᱠᱳᱥᱤᱥ ᱦᱩᱭᱩᱜᱼᱟ᱾ ᱵᱟᱠᱤ ᱱᱚᱰᱮ ᱤᱧᱟᱹᱜ ᱵᱟᱭᱤᱠ ᱤᱧ ᱫᱚᱦᱚ ᱠᱟᱜᱼᱟ᱾ ᱯᱞᱮᱥ ᱟᱨᱠᱤ ᱧᱮᱞ ᱦᱩᱭ ᱞᱮᱱᱟ ᱵᱟᱝ᱾ ᱟᱨ ᱣᱟᱯᱟᱥ ᱛᱮ ᱵᱟᱭᱤᱠ ᱞᱮ ᱥᱟᱢᱟᱝ ᱠᱟᱛᱮ ᱩᱥᱠᱮ ᱵᱟᱫ ᱚᱲᱟᱜ ᱪᱟᱞᱟᱜ ᱦᱩᱭᱩᱜᱼᱟ᱾ ᱛᱚ ᱜᱟᱭᱤᱥ, ᱱᱚᱣᱟ ᱦᱩᱭᱱᱟ ᱪᱟᱵᱤ ᱟᱨ ᱱᱚᱛᱮ ᱞᱳᱠᱟᱞ ᱢᱟᱨᱠᱮᱴ᱾ ᱥᱳ ᱜᱟᱭᱤᱥ, ᱱᱚᱭᱮᱥ ᱨᱮᱱᱟᱜ ᱛᱷᱚᱲᱟ ᱥᱟ ᱯᱨᱚᱵᱞᱮᱢ ᱦᱩᱭ ᱫᱟᱲᱮᱭᱟᱜᱼᱟ, ᱵᱟᱠᱤ ᱢᱮᱱᱮᱡᱽ ᱨᱮᱱᱟᱜ ᱯᱮ ᱠᱳᱥᱤᱥ ᱛᱟᱵᱚᱱᱟ᱾ ᱛᱚ ᱴᱷᱤᱠ ᱜᱮᱭᱟ᱾ ᱥᱳ ᱜᱟᱭᱤᱥ, ᱱᱚᱣᱟ ᱫᱚ ᱢᱟᱨᱠᱮᱴ ᱨᱮᱱᱟᱜ ᱯᱷᱨᱚᱱᱴ ᱞᱩᱠ ᱠᱟᱱᱟ ᱟᱨ ᱱᱚᱛᱮ ᱠᱷᱚᱱ ᱜᱮ ᱦᱚᱲ ᱠᱚ ᱪᱟᱞᱟᱜ ᱛᱟᱦᱮᱱᱟ᱾ ᱡᱮᱭᱥᱮ ᱠᱤ ᱱᱚᱛᱮ ᱯᱮ ᱧᱮᱞ ᱫᱟᱲᱮᱭᱟᱜᱼᱟ, ᱱᱚᱣᱟ ᱠᱟᱱ ᱜᱮᱭᱟ ᱯᱷᱨᱚᱱᱴ ᱞᱩᱠ ᱱᱚᱣᱟ ᱢᱟᱨᱠᱮᱴ ᱨᱮᱱᱟᱜ᱾ ᱟᱨ ᱥᱚᱸᱜᱮ ᱨᱮ ᱟᱭᱢᱟ ᱜᱟᱱ, ᱢᱚᱛᱞᱚᱵ, ᱱᱚᱰᱮ ᱫᱚ ᱡᱟᱫᱟ ᱠᱚ ᱡᱟᱫᱟ ST people ᱠᱚ ᱦᱤᱡᱩᱜ ᱛᱟᱦᱮᱱᱟ᱾ ST people ᱨᱚᱲ ᱢᱚᱛᱞᱚᱵ ᱫᱚ ᱥᱟᱱᱟᱢ ᱠᱚ ᱡᱟᱫᱟ ST ᱠᱚ ᱦᱤᱡᱩᱜ ᱛᱟᱦᱮᱱᱟ᱾ ᱟᱥᱯᱟᱥ ᱨᱮᱭᱟᱜ ᱡᱟᱦᱟᱸ ᱮᱨᱤᱭᱟ ᱢᱮᱱᱟᱜᱼᱟ, ᱱᱚᱣᱟ ᱮᱨᱤᱭᱟ ᱨᱮ ᱡᱟᱫᱟ ᱠᱚ ᱡᱟᱫᱟ ST ᱜᱮ ᱢᱮᱱᱟᱜ ᱠᱚᱣᱟ, ᱟᱵᱚ ᱥᱟᱱᱛᱟᱲ ᱦᱚᱲ ᱜᱮ ᱢᱮᱱᱟᱜ ᱠᱚᱣᱟ᱾ ᱟᱨ ᱵᱟᱡᱟᱨ ᱨᱮᱱᱟᱜ ᱡᱮ ᱯᱷᱨᱚᱱᱴ ᱞᱩᱠ ᱯᱮ ᱧᱮᱞ ᱫᱟᱲᱮᱭᱟᱜᱼᱟ, ᱠᱩᱪ ᱱᱚᱜᱼᱚ ᱱᱚᱝᱠᱟ ᱢᱮᱱᱟᱜᱼᱟ᱾ ᱟᱨ ᱟᱥᱯᱟᱥ ᱨᱮ ᱱᱚᱛᱮᱱᱟᱜ ᱮᱨᱤᱭᱟ ᱯᱮ ᱧᱮᱞ ᱫᱟᱲᱮᱭᱟᱜᱼᱟ, ᱡᱚᱛᱚ ᱥᱮᱫ ᱜᱮ ᱱᱚᱣᱟ ᱜᱟᱹᱰᱤ ᱜᱷᱚᱲᱟ ᱠᱚ ᱞᱟᱜᱟᱣ ᱦᱩᱭ ᱠᱟᱱᱟ᱾ ᱵᱟᱠᱤ ᱟᱫᱟᱨ ᱵᱷᱤᱭᱩᱡᱽ ᱞᱟᱹᱜᱤᱫ ᱫᱚ ᱡᱮᱭᱥᱮ ᱟᱫᱟᱨ ᱡᱟᱭᱜᱟ ᱨᱮ ᱵᱮᱠ ᱥᱟᱭᱤᱰ ᱨᱮ ᱪᱟᱞᱟᱣ ᱠᱟᱛᱮ ᱫᱚ ᱧᱮᱞ ᱫᱟᱲᱮᱭᱟᱜᱼᱟ, ᱚᱱᱛᱮ ᱦᱚᱸ ᱢᱚᱛᱞᱚᱵ ᱯᱷᱨᱚᱱᱴ ᱵᱷᱤᱭᱩᱡᱽ ᱞᱮᱠᱟ ᱫᱚ ᱵᱮᱠ ᱥᱟᱭᱤᱰ ᱫᱚ ᱠᱩᱪ ᱟᱞᱟᱜᱽ ᱧᱚᱜ ᱜᱮ ᱚᱱᱛᱮᱱᱟᱜ ᱤᱭᱟᱹ ᱢᱮᱱᱟᱜᱼᱟ, ᱠᱚᱱᱰᱤᱥᱚᱱ ᱢᱮᱱᱟᱜᱼᱟ᱾ ᱯᱞᱮᱥ ᱤᱧ ᱵᱩᱡᱷᱟᱹᱣ ᱮᱫᱟ ᱚᱱᱟ ᱵᱞᱚᱜᱤᱝ ᱨᱮ᱾ ᱥᱳ ᱢᱚᱛᱞᱚᱵ ᱱᱟᱭᱟ ᱱᱟᱭᱟ ᱵᱞᱚᱜᱟᱨ ᱛᱚ ᱚᱱᱟ ᱛᱷᱚᱲᱟ ᱜᱟᱱ ᱫᱤᱠᱠᱟᱛ ᱦᱩᱭᱩᱜ ᱠᱟᱱᱟ᱾ ᱵᱟᱠᱤ ᱮᱥᱟ ᱠᱳᱭ ᱫᱤᱠᱠᱟᱛ ᱵᱟᱹᱱᱩᱜᱼᱟ᱾ ᱛᱚ ᱪᱟᱞᱟᱣ ᱠᱟᱛᱮ ᱚᱱᱛᱮ ᱞᱟᱥᱴ ᱨᱮᱱᱟᱜ ᱱᱤᱛᱚᱜ ᱱᱚᱛᱮᱱᱟᱜ ᱨᱳᱰ ᱨᱮᱭᱟᱜ ᱠᱚᱱᱰᱤᱥᱚᱱ ᱵᱚᱱ ᱧᱮᱞᱟ ᱠᱤ ᱪᱮᱫ ᱞᱮᱠᱟ ᱢᱮᱱᱟᱜᱼᱟ᱾ ᱱᱤᱛᱚᱜ ᱫᱚ ᱣᱟᱯᱟᱥ ᱛᱮ ᱪᱟᱞᱟᱣ ᱦᱩᱭᱩᱜ ᱠᱟᱱᱟ᱾ ᱟᱨ ᱣᱟᱯᱟᱥ ᱪᱟᱞᱟᱜ ᱴᱟᱭᱤᱢ ᱢᱤᱫᱴᱮᱡ ᱱᱚᱣᱟ ᱢᱚᱛᱞᱚᱵ ᱛᱷᱚᱲᱟ ᱜᱟᱱ ᱵᱞᱚᱜᱤᱝ ᱦᱩᱭᱩᱜ ᱠᱟᱱᱟ᱾ ᱟᱨ ᱵᱟᱠᱤ ᱥᱚᱵ ᱴᱷᱤᱠ ᱵᱟᱲᱟ ᱜᱮᱭᱟ᱾ ᱟᱯᱮ ᱥᱮᱱᱟᱜ ᱣᱮᱫᱟᱨ ᱠᱚᱨᱮᱱᱟᱜ ᱠᱚᱱᱰᱤᱥᱚᱱ ᱜᱮ ᱟᱯᱮ ᱯᱮ ᱞᱟᱹᱭ ᱫᱟᱲᱮᱭᱟᱜᱼᱟ, ᱵᱟᱠᱤ ᱥᱚᱵ ᱮᱠᱫᱚᱢ ᱳᱠᱮ ᱜᱮᱭᱟ᱾ ᱱᱚᱣᱟ ᱫᱚ ᱵᱮᱠ ᱞᱩᱠ ᱠᱟᱱᱟ ᱟᱨ ᱵᱮᱠ ᱥᱮᱱᱟᱜ ᱞᱩᱠ ᱯᱮ ᱧᱮᱞ ᱫᱟᱲᱮᱭᱟᱜᱼᱟ ᱠᱤ ᱚᱠᱟ ᱞᱮᱠᱟ ᱱᱚᱛᱮᱱᱟᱜ ᱢᱳᱥᱚᱢ ᱣᱮᱫᱟᱨ ᱨᱮ ᱱᱚᱝᱠᱟ ᱦᱮᱱᱟᱜᱼᱟ᱾ ᱟᱨ ᱤᱧ ᱪᱟᱞᱟᱜ ᱨᱮ ᱡᱟᱦᱟᱸ ᱰᱟᱭᱨᱮᱠᱥᱚᱱ ᱨᱮ ᱢᱤᱱᱟᱹᱧᱟ, ᱚᱱᱟ ᱫᱚ ᱱᱟᱣᱟᱴᱟᱜ ᱰᱟᱭᱨᱮᱠᱥᱚᱱ ᱠᱟᱱᱟ᱾ ᱱᱚᱣᱟ ᱰᱟᱭᱨᱮᱠᱥᱚᱱ ᱛᱮ ᱪᱟᱞᱟᱜᱼᱟ᱾ ᱛᱚ ᱫᱮᱞᱟ ᱟᱨᱦᱚᱸ ᱞᱟᱦᱟ ᱥᱮᱫ ᱚᱱᱠᱟ ᱜᱮ ᱤᱢᱯᱚᱨᱴᱮᱱᱴ ᱤᱢᱯᱚᱨᱴᱮᱱᱴ ᱵᱷᱤᱭᱩᱡᱽ ᱤᱧ ᱩᱫᱩᱜ ᱟᱯᱮᱭᱟ᱾ ᱥᱳ ᱫᱮᱞᱟ ᱜᱟᱭᱤᱥ, ᱟᱨ ᱨᱳᱰ ᱠᱚᱱᱰᱤᱥᱚᱱ ᱫᱚ ᱴᱷᱤᱠ ᱜᱮᱭᱟ᱾ ᱱᱚᱣᱟ ᱠᱟᱱ ᱜᱮᱭᱟ ᱫᱮᱣᱜᱷᱚᱨ ᱟᱨ ᱜᱤᱨᱤᱰᱤ ᱨᱮᱭᱟᱜ, ᱵᱟᱝ, ᱦᱟᱡᱟᱨᱤᱵᱟᱜᱽ ᱨᱟᱸᱪᱤ ᱪᱟᱞᱟᱜ ᱞᱟᱹᱜᱤᱫ ᱱᱚᱣᱟ ᱠᱟᱱ ᱜᱮᱭᱟ ᱢᱮᱱ ᱨᱳᱰ ᱫᱚ, ᱴᱷᱤᱠ ᱥᱮ? ᱵᱟᱠᱤ ᱟᱭᱢᱟ ᱜᱟᱱ ᱜᱟᱹᱰᱤ ᱜᱷᱚᱲᱟ ᱦᱤᱡᱩᱜ ᱛᱮᱜᱮ ᱛᱟᱦᱮᱱᱟ ᱱᱚᱛᱮ ᱫᱚ᱾ ᱚᱱᱟᱛᱮ ᱛᱷᱚᱲᱟ ᱜᱟᱱ ᱮᱴ ᱱᱟᱭᱤᱴ ᱨᱮ ᱛᱷᱚᱲᱟ ᱥᱟ ᱫᱤᱠᱠᱟᱛ ᱦᱮᱱᱟᱜᱼᱟ, ᱪᱮᱫᱟᱜ ᱥᱮ ᱡᱟᱝᱜᱞᱤ ᱮᱨᱤᱭᱟ ᱠᱟᱱᱟ ᱟᱨ ᱡᱟᱝᱜᱞᱤ ᱮᱨᱤᱭᱟ ᱨᱮ ᱛᱷᱚᱲᱟ ᱥᱟ ᱯᱨᱚᱵᱞᱮᱢ ᱦᱩᱭᱩᱜᱼᱟ᱾ ᱚᱱᱟ ᱞᱟᱹᱜᱤᱫ ᱛᱷᱚᱲᱟ ᱥᱟ ᱫᱤᱠᱠᱟᱛ ᱢᱮᱱᱟᱜᱼᱟ, ᱵᱟᱠᱤ ᱮᱥᱟ ᱠᱳᱭ ᱵᱷᱤ ᱫᱤᱠᱠᱟᱛ ᱵᱟᱹᱱᱩᱜᱼᱟ᱾ ᱮᱠᱫᱚᱢ ᱥᱮ ᱟᱹᱭᱩᱵ ᱪᱩᱠᱟᱹᱣ ᱠᱟᱱᱟ ᱟᱨ ᱚᱱᱟ ᱟᱹᱭᱩᱵ ᱵᱟᱡᱟᱨ ᱛᱮ ᱛᱷᱚᱲᱟ ᱜᱟᱱ ᱫᱤᱠᱠᱟᱛ ᱵᱩᱡᱷᱟᱹᱜ ᱠᱟᱱᱟ, ᱟᱨ ᱵᱟᱠᱤ ᱚᱱᱠᱟ ᱪᱮᱫ ᱦᱚᱸ ᱵᱟᱹᱱᱩᱜᱼᱟ᱾ ᱪᱮᱫ ᱥᱯᱤᱰ ᱢᱮᱱᱟᱜᱼᱟ, ᱤᱱᱟᱹᱜ ᱥᱯᱤᱰ ᱚᱠᱚᱭ ᱪᱟᱞᱟᱣ ᱫᱚ ᱵᱟᱝ᱾ ᱥᱳ ᱥᱟᱱᱛᱷᱟᱞ ᱢᱳᱲ ᱠᱷᱚᱱ ᱱᱤᱛᱚᱜ ᱫᱚ ᱣᱟᱯᱟᱥ ᱚᱲᱟᱜ ᱥᱮᱫ ᱪᱟᱞᱟᱜ ᱨᱮᱱᱟᱜ ᱠᱳᱥᱤᱥ᱾ ᱟᱨ ᱱᱤᱛᱚᱜ ᱫᱚ ᱧᱮᱞ ᱯᱮ, ᱱᱚᱜᱼᱚ ᱱᱚᱝᱠᱟ ᱟᱞᱮ ᱥᱮᱱᱟᱜ ᱠᱩᱪ ᱥᱤᱱ ᱢᱮᱱᱟᱜᱼᱟ, ᱵᱷᱤᱭᱩᱡᱽ ᱢᱮᱱᱟᱜᱼᱟ᱾ ᱵᱟᱹᱠᱤ ᱟᱨ ᱜᱮ ᱪᱟᱞᱟᱣ ᱥᱩᱨ ᱠᱟᱛᱮᱧ ᱩᱫᱩᱜ ᱟᱯᱮ ᱠᱟᱱᱟ ᱟᱞᱮ ᱚᱲᱟᱜ ᱚᱠᱟ ᱥᱮᱫ ᱢᱮᱱᱟᱜᱼᱟ᱾ ᱥᱚᱢᱚᱭ ᱠᱟᱱᱟ ᱞᱟᱜᱽᱵᱷᱟᱜᱽ ᱳᱭ 6 ᱵᱟᱡᱟᱜ ᱠᱟᱱᱟ᱾ ᱟᱨ ᱱᱚᱛᱮᱱᱟᱜ ᱵᱷᱤᱭᱩᱡᱽ ᱯᱩᱨᱟᱹ ᱯᱮ ᱧᱮᱞ ᱫᱟᱲᱮᱭᱟᱜ ᱜᱮᱭᱟ, ᱚᱠᱟ ᱞᱮᱠᱟ ᱵᱩᱡᱷᱟᱹᱜ ᱠᱟᱱᱟ ᱵᱟᱝ ᱵᱩᱡᱷᱟᱹᱜ ᱠᱟᱱᱟ᱾ ᱛᱚ ᱱᱚᱰᱮ ᱠᱷᱚᱱ ᱥᱩᱨᱩᱜ ᱠᱟᱱᱟ ᱵᱟᱥᱛᱤ᱾ ᱟᱨ ᱱᱚᱛᱮᱱᱟᱜ ᱵᱟᱥᱛᱤ ᱯᱮ ᱧᱮᱞ ᱫᱟᱲᱮᱭᱟᱜ ᱜᱮᱭᱟ, ᱚᱠᱟ ᱞᱮᱠᱟ ᱵᱩᱡᱷᱟᱹᱜ ᱠᱟᱱᱟ ᱵᱟᱝ ᱵᱩᱡᱷᱟᱹᱜ ᱠᱟᱱᱟ᱾ ᱥᱳ ᱜᱟᱭᱤᱡᱽ, ᱱᱤᱛᱚᱜ ᱫᱚ ᱯᱷᱟᱭᱱᱟᱞᱤ ᱚᱲᱟᱜ ᱤᱧ ᱛᱤᱭᱟᱹᱜ ᱪᱩᱠᱟᱹᱣ ᱠᱟᱜᱼᱟ᱾ ᱟᱞᱮᱭᱟᱜ ᱠᱩᱞᱦᱤ ᱟᱹᱣᱨᱤᱧ ᱮᱱᱴᱟᱨᱟ, ᱟᱨ ᱮᱱᱴᱟᱨ ᱠᱟᱛᱮ ᱵᱟᱫ ᱫᱚ ᱱᱤᱛᱚᱜ ᱫᱚ ᱟᱞᱮ ᱠᱩᱞᱦᱤ ᱫᱚ ᱵᱟᱹᱧ ᱩᱫᱩᱜ ᱟᱯᱮᱭᱟ, ᱪᱮᱫᱟᱜ ᱥᱮ ᱱᱚᱣᱟ ᱠᱚ ᱞᱟᱦᱟᱨᱮ ᱟᱭᱢᱟ ᱫᱷᱟᱣ ᱤᱧ ᱩᱫᱩᱜ ᱪᱩᱠᱟᱹᱣ ᱠᱟᱜ ᱯᱮᱭᱟ᱾ ᱟᱨ ᱦᱟᱱᱟ ᱠᱟᱱᱟ ᱯᱤᱪᱷᱮ ᱥᱮᱱᱟᱜ ᱫᱚ ᱢᱟᱨᱟᱝ ᱵᱩᱨᱩ, ᱡᱟᱦᱟᱸ ᱫᱚ ᱟᱯᱮ ᱯᱮ ᱵᱟᱲᱟᱭ ᱜᱮᱭᱟ ᱢᱟᱨᱟᱝ ᱵᱩᱨᱩ ᱯᱟᱨᱟᱥᱱᱟᱛᱷ, ᱚᱱᱟᱜᱮ ᱟᱞᱮ ᱟᱛᱳ ᱠᱷᱚᱱ ᱫᱚ ᱥᱩᱨ ᱜᱮᱭᱟ᱾ ᱦᱟᱞᱟᱸᱠᱤ ᱛᱷᱚᱲᱟ ᱥᱟ ᱢᱳᱥᱚᱢ ᱠᱷᱟᱨᱟᱯ ᱠᱤ ᱣᱟᱡᱟᱦ ᱛᱮ ᱩᱱᱟᱹᱜ ᱵᱮᱥ ᱛᱮ ᱵᱟᱝ ᱧᱮᱞᱚᱜ ᱠᱟᱱᱟ ᱠᱞᱤᱭᱟᱨᱤᱴᱤ, ᱵᱟᱹᱠᱤ ᱴᱷᱤᱠ ᱴᱷᱟᱠ ᱜᱮᱭᱟ᱾ ᱟᱨ ᱟᱞᱮ ᱟᱛᱳ ᱫᱚ ᱛᱟᱭᱚᱢ ᱛᱮᱵᱚᱱ ᱧᱮᱞᱟ ᱦᱟᱸᱜ, ᱟᱨ ᱱᱚᱣᱟ ᱠᱚ ᱞᱟᱦᱟ ᱨᱮᱦᱚᱸ ᱯᱮ ᱧᱮᱞ ᱪᱩᱠᱟᱹᱣ ᱠᱟᱜ ᱜᱮᱭᱟ, ᱢᱤᱫ ᱫᱷᱟᱣ ᱵᱞᱚᱜ ᱤᱧ ᱵᱮᱱᱟᱣ ᱞᱮᱫᱟ᱾ ᱟᱨ ᱵᱟᱯᱮ ᱧᱮᱞ ᱠᱟᱜ ᱢᱮᱱᱠᱷᱟᱱ ᱱᱚᱣᱟ ᱟᱭ ᱵᱟᱴᱚᱱ ᱨᱮ ᱚᱱᱟ ᱵᱷᱤᱰᱤᱭᱳ ᱨᱮᱱᱟᱜ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱥᱟᱛᱷ ᱨᱮ ᱰᱤᱥᱠᱨᱤᱯᱥᱚᱱ ᱨᱮᱦᱚᱸ ᱞᱤᱝᱠ ᱤᱧ ᱮᱢ ᱠᱟᱣᱫᱟ, ᱚᱸᱰᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱵᱟᱹᱠᱤ ᱱᱚᱝᱠᱟ ᱜᱮ ᱤᱱᱴᱟᱨᱮᱥᱴᱤᱝ ᱵᱞᱚᱜ ᱧᱮᱞ ᱞᱟᱹᱜᱤᱫ ᱛᱮ ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜ ᱯᱮ, ᱪᱮᱫᱟᱜ ᱥᱮ ᱛᱤᱦᱤᱧ ᱜᱮ ᱱᱚᱣᱟ ᱡᱷᱟᱲᱠᱷᱚᱸᱰ ᱨᱮ ᱥᱟᱭᱟᱫ ᱤᱧᱟᱹᱜ ᱞᱟᱥᱴ ᱵᱞᱚᱜ ᱠᱟᱱᱟ᱾ ᱩᱥᱠᱮ ᱵᱟᱫ ᱟᱫᱟᱨ ᱥᱴᱮᱴ ᱨᱮ ᱱᱚᱣᱟ ᱢᱚᱛᱞᱚᱵ ᱟᱫᱟᱨ ᱥᱴᱮᱴ ᱨᱮᱱᱟᱜ ᱵᱞᱚᱜ ᱤᱧ ᱩᱫᱩᱜ ᱟᱵᱚᱱᱟ ᱦᱟᱸᱜ, ᱴᱷᱤᱠ ᱥᱮ? ᱟᱨ ᱟᱞᱮ ᱥᱮᱱᱟᱜ ᱞᱮᱱᱰ ᱠᱚᱱᱰᱤᱥᱚᱱ ᱠᱩᱪ ᱱᱚᱜᱼᱚ ᱱᱚᱝᱠᱟ ᱢᱮᱱᱟᱜᱼᱟ, ᱛᱟᱨ ᱣᱟᱜᱮᱨᱟ, ᱟᱨ ᱵᱟᱹᱠᱤ ᱨᱳᱰ ᱠᱚᱱᱰᱤᱥᱚᱱ ᱱᱚᱜᱼᱚ ᱱᱚᱝᱠᱟ ᱢᱮᱱᱟᱜᱼᱟ᱾ ᱵᱟᱹᱠᱤ ᱚᱲᱟᱜ ᱥᱮᱫ ᱫᱚ ᱟᱹᱣᱨᱤ ᱵᱮᱱᱟᱜᱼᱟ ᱨᱳᱰ ᱫᱚ, ᱟᱫᱚ ᱛᱤᱥ ᱵᱮᱱᱟᱜ ᱠᱟᱱᱟ ᱦᱟᱸᱜ ᱵᱟᱝ ᱵᱮᱱᱟᱜ ᱠᱟᱱᱟ ᱪᱤᱠᱟ ᱵᱚᱱ ᱵᱟᱲᱟᱭᱟ᱾ ᱛᱚ ᱧᱟᱯᱟᱢ ᱠᱟᱱᱟ ᱵᱚᱱ ᱱᱚᱝᱠᱟ ᱜᱮ ᱤᱱᱴᱟᱨᱮᱥᱴᱤᱝ ᱵᱞᱚᱜ ᱨᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ᱾